ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱩᱱᱠᱩ ᱦᱟᱹᱠᱩ ᱞᱮ ᱥᱟᱵ ᱟᱠᱟᱫ ᱠᱚᱣᱟ, ᱠᱮᱱᱮᱞ ᱨᱮᱱ ᱦᱟᱹᱠᱩ ᱠᱟᱱᱟ ᱠᱚ, ᱟᱞᱟᱫᱟ ᱟᱞᱟᱫᱟ, ᱢᱟᱱᱮ ᱵᱟᱵᱟ ᱟᱡ ᱵᱩᱰᱤ ᱥᱟᱞᱟ ᱟᱠᱟᱫ ᱠᱚᱣᱟᱭ᱾ ᱤᱪᱟᱹᱜ ᱦᱟᱹᱠᱩ ᱟᱨ ᱮᱢᱱᱤ ᱵᱩᱢᱵᱩᱡ ᱠᱚ, ᱮᱢᱟᱱ ᱛᱮᱢᱟᱱ ᱦᱟᱹᱠᱩ ᱟᱹᱰᱤ ᱩᱥᱛᱟᱹᱨ ᱢᱮᱱᱟᱜ ᱠᱚᱣᱟ᱾ ᱟᱨ ᱱᱚᱛᱮ ᱨᱮᱫᱚ ᱵᱟᱵᱟ ᱮᱠᱫᱚᱢ ᱥᱚᱵᱽᱡᱤ ᱜᱮᱫ ᱞᱟᱹᱜᱤᱫ ᱦᱚᱨᱚᱵᱚᱨᱚ ᱜᱚᱫ ᱟᱠᱟᱱᱟᱭ, ᱞᱟᱦᱟ ᱞᱟᱦᱟ ᱟᱡ ᱜᱮ᱾ ᱟᱨ ᱱᱚᱣᱟ ᱠᱚᱫᱚ ᱞᱮ ᱡᱷᱚᱛᱚ ᱞᱮ ᱟᱹᱜᱩ ᱟᱠᱟᱫᱟ, ᱮᱠᱫᱚᱢ ᱴᱟᱴᱠᱟ ᱴᱟᱴᱠᱟ ᱯᱷᱨᱮᱥ ᱯᱷᱨᱮᱥ ᱥᱚᱵᱽᱡᱤ ᱡᱷᱚᱛᱚ᱾ ᱟᱨ ᱪᱮᱫ ᱞᱮᱠᱟ ᱮᱠᱫᱚᱢᱮ ᱨᱮᱡ ᱟᱹᱱᱤᱡ ᱠᱟᱱᱟ᱾ ᱟᱡ ᱞᱟᱦᱟ ᱨᱮ ᱦᱮᱡ ᱠᱟᱛᱮ ᱫᱩᱲᱩᱵ ᱟᱠᱟᱱᱟ ᱥᱚᱵᱽᱡᱤ ᱜᱮᱫ ᱴᱷᱮᱱ᱾ ᱢᱟᱱᱮ ᱥᱚᱵᱽᱡᱤ ᱞᱤᱧ ᱜᱮᱫ ᱞᱟᱹᱜᱤᱫ, ᱱᱤᱛᱚᱜ ᱫᱟᱠᱟ ᱫᱚ ᱤᱥᱤᱱ ᱟᱠᱟᱱᱟ᱾ ᱟᱨ ᱱᱚᱛᱮ ᱨᱮ ᱱᱚᱜᱼᱚᱭ ᱜᱮᱫ ᱦᱩᱭᱩᱜ ᱞᱟᱹᱜᱤᱫ᱾ ᱟᱨ ᱥᱮᱛᱟᱜ ᱵᱮᱲᱟ, ᱳ, ᱫᱟᱠᱟ ᱫᱚ ᱵᱟᱝ ᱤᱥᱤᱱ ᱟᱠᱟᱱᱟ, ᱫᱟᱠᱟ ᱫᱚ ᱵᱟᱞᱮ ᱤᱥᱤᱱ ᱟᱠᱟᱫᱟ᱾ ᱚᱱᱟ ᱯᱤᱴᱷᱟᱹ ᱞᱤᱫᱟᱹᱧ, ᱱᱚᱣᱟ ᱯᱤᱴᱷᱟᱹ ᱡᱟ ᱪᱷᱟᱛᱟ ᱵᱩᱡᱷᱟᱹᱜ ᱠᱟᱱᱟ, ᱟᱹᱲᱤᱥ ᱜᱮ ᱮᱠᱫᱚᱢ᱾ ᱥᱤᱵᱤᱞ ᱜᱮ ᱵᱟᱭ ᱥᱤᱵᱤᱞ ᱠᱟᱱᱟ, ᱥᱩᱫᱷᱩ ᱯᱤᱴᱷᱟᱹ ᱴᱩᱠᱩᱧ ᱯᱤᱴᱷᱟᱹ ᱟᱠᱟᱫᱟ᱾ ᱟᱨ ᱵᱷᱤᱰᱤᱭᱳ ᱮᱰᱤᱴ ᱫᱟᱹᱧ ᱥᱮ ᱯᱚᱨᱮ ᱛᱮ ᱟᱫᱚᱧ ᱦᱤᱲᱤᱧ ᱟᱠᱟᱫᱟ᱾ ᱢᱟᱱᱮ ᱫᱟᱠᱟ ᱵᱟᱞᱮ ᱤᱥᱤᱱ ᱟᱠᱟᱫᱟ ᱥᱮᱛᱟᱜ ᱵᱮᱲᱟ᱾ ᱟᱨ ᱱᱩᱜᱼᱩ ᱱᱩᱠᱩ ᱥᱤᱢ ᱟᱠᱚ ᱜᱮᱠᱚ ᱛᱟᱭᱚᱢᱚᱜ ᱠᱟᱱᱟ, ᱥᱩᱫᱷᱩ ᱚᱲᱟᱜ ᱠᱚ ᱦᱤᱡᱩᱜᱼᱟ, ᱥᱩᱫᱷᱩ ᱚᱲᱟᱜ ᱠᱚ ᱦᱤᱡᱩᱜᱼᱟ᱾ ᱵᱟᱵᱟ ᱢᱤᱫᱴᱮᱱ ᱵᱤᱥᱠᱩᱴ ᱤᱧ ᱮᱢᱟᱫᱮ ᱛᱟᱦᱮᱸᱫ, ᱚᱱᱟ ᱵᱤᱥᱠᱩᱴ ᱜᱮᱭ ᱵᱩᱡᱩᱨ ᱟᱠᱟᱱᱟ, ᱢᱟᱱᱮ ᱧᱩᱨᱦᱩ ᱟᱠᱟᱱ ᱛᱟᱭᱟ, ᱵᱟᱭ ᱡᱚᱢ ᱫᱟᱲᱮ ᱠᱟᱫᱟ, ᱜᱤᱰᱤ ᱠᱟᱫᱟᱭ ᱡᱟᱹᱱᱤᱡ᱾ ᱟᱨ ᱩᱱᱠᱩ ᱥᱤᱢ ᱮᱠᱫᱚᱢ ᱟᱠᱚ ᱜᱮᱠᱚ ᱡᱚᱢ ᱞᱟᱹᱜᱤᱫ ᱠᱚ ᱤᱭᱟᱹᱜ ᱠᱟᱱᱟ᱾ ᱟᱨ ᱱᱚᱜᱼᱚᱭ ᱠᱟᱞᱞᱟᱧ ᱜᱮᱫ ᱟᱠᱟᱫᱟ, ᱠᱟᱞᱞᱟ ᱟᱨ ᱟᱹᱞᱩ ᱫᱚ ᱵᱷᱟᱛᱮ ᱞᱟᱹᱜᱤᱫ ᱤᱧ, ᱟᱨ ᱠᱩᱸᱫᱽᱨᱤ ᱵᱷᱟᱹᱡᱤ ᱟᱨ ᱦᱚᱛᱚᱫ ᱟᱨ ᱩᱱᱠᱩ ᱪᱤᱝᱲᱤ ᱦᱟᱹᱠᱩ, ᱚᱱᱟ ᱥᱟᱶ ᱤᱧ ᱢᱮᱥᱟᱭ ᱞᱟᱹᱜᱤᱫ᱾ ᱟᱨ ᱱᱚᱛᱮ ᱨᱮ ᱛᱩᱯᱩ ᱠᱟᱛᱮ ᱫᱤᱭᱮ ᱦᱚᱪᱪᱷᱮ ᱱᱚᱜᱼᱚᱭ ᱡᱟᱢᱟ ᱠᱚ ᱵᱟᱵᱟ, ᱦᱟᱱᱮ ᱩᱱ ᱫᱤᱱ ᱨᱮ ᱪᱟᱞᱟᱣ ᱞᱮᱱᱟᱞᱤᱧ, ᱢᱟᱱᱮ 3-4 ᱫᱤᱱ ᱞᱟᱦᱟᱨᱮ, ᱟᱨ ᱚᱸᱰᱮ ᱦᱚᱸ ᱠᱤᱪᱷᱩ ᱯᱮᱱᱴ ᱤᱧ ᱤᱫᱤ ᱞᱮᱫ ᱛᱮ, ᱵᱮᱥᱤ ᱫᱚ ᱵᱟᱝ᱾ ᱟᱨ ᱚᱸᱰᱮ ᱦᱚᱸ ᱥᱮᱛᱟᱜ ᱨᱮᱞᱮ ᱛᱩᱫ ᱞᱮᱱᱟ ᱦᱚᱞᱟ, ᱛᱚ ᱯᱮᱱᱴ ᱠᱚ ᱵᱟᱹᱧ ᱠᱚᱪᱞᱟᱣ ᱟᱠᱟᱫ ᱛᱮ ᱚᱱᱠᱟ ᱠᱩᱭᱟᱹ ᱢᱩᱭᱟᱹ ᱠᱟᱛᱮ ᱜᱤᱧ ᱟᱹᱜᱩ ᱟᱠᱟᱫ ᱛᱟᱦᱮᱸᱫ᱾ ᱚᱸᱰᱮ ᱫᱚ ᱫᱚᱢᱮ ᱠᱩᱭᱟᱹ ᱛᱟᱠᱚᱣᱟ ᱚᱲᱟᱜ, ᱛᱚ ᱟᱫᱚ ᱚᱱᱟ ᱠᱚᱜᱮ᱾ ᱟᱨ ᱦᱮᱡ ᱠᱟᱛᱮ ᱞᱚᱦᱚᱫ ᱟᱠᱟᱫᱟ ᱚᱱᱟ ᱯᱮᱱᱴ ᱠᱚ, ᱢᱟᱱᱮ ᱛᱮᱦᱮᱧ ᱫᱚ ᱡᱟ ᱩᱥᱛᱟᱹᱨᱤᱧ ᱠᱚᱪᱞᱟᱣ ᱟᱠᱟᱫᱟ, ᱟᱹᱰᱤ ᱩᱛᱟᱹᱨ ᱠᱚᱪᱞᱟᱣ᱾ ᱵᱟᱵᱟ ᱡᱟᱹᱱᱤᱡ ᱛᱤᱱᱟᱹᱜ ᱫᱤᱱ ᱦᱚᱨᱚᱜ ᱯᱮᱱᱴ ᱠᱚ ᱢᱮᱱᱟᱜ ᱛᱟᱭᱟ, ᱡᱷᱚᱛᱚᱧ ᱠᱚᱪᱞᱟᱣ ᱟᱠᱟᱫᱟ᱾ ᱟᱨ ᱵᱷᱟᱜᱮ ᱡᱟᱢᱟ ᱠᱚᱦᱚᱸᱧ ᱠᱚᱪᱞᱟᱣ ᱟᱠᱟᱫ ᱛᱟᱭᱟ᱾ ᱟᱨ ᱜᱤᱫᱽᱨᱟᱹᱣᱟᱜ ᱫᱚ ᱥᱮ ᱪᱮᱫ ᱤᱧ ᱞᱟᱹᱭᱟ, ᱢᱤᱫ ᱜᱟᱫᱟ ᱮᱠᱫᱚᱢ ᱥᱟᱨᱟᱫᱤᱱ ᱞᱚᱦᱚᱫᱟᱭ, ᱪᱤᱠᱟᱹᱭᱟᱭ, ᱠᱚᱪᱞᱟᱣ ᱫᱟᱲᱮᱭᱟᱜ ᱠᱷᱟᱱ ᱜᱮ, ᱟᱨ ᱥᱟᱨᱟᱫᱤᱱᱮᱢ ᱯᱟᱞᱴᱟᱣ ᱫᱟᱲᱮᱭᱟᱭ ᱠᱷᱟᱱ ᱜᱮ᱾ ᱟᱨ ᱦᱚᱸᱜᱼᱚ ᱱᱚᱣᱟ ᱠᱚᱫᱚ ᱥᱩᱛᱟᱹᱢ ᱨᱮᱱᱟᱜ ᱠᱟᱱᱟ ᱛᱚ, ᱚᱴᱟᱝᱚᱜᱼᱟ, ᱳᱭ ᱡᱚᱱᱱᱚᱧ ᱪᱤᱢᱴᱤᱭᱟᱜ ᱠᱟᱱᱟ᱾ ᱟᱨ ᱚᱱᱟ ᱠᱚᱫᱚ ᱜᱮᱧᱡᱤ ᱨᱮᱱᱟᱜ ᱠᱟᱱᱟ, ᱵᱟᱝ ᱚᱴᱟᱝᱚᱜᱼᱟ᱾ ᱟᱨ ᱛᱮᱦᱮᱧ ᱫᱚ ᱠᱮᱱᱮᱞᱤᱧ ᱪᱟᱞᱟᱣ ᱞᱮᱱᱟ, ᱚᱸᱰᱮ ᱠᱷᱚᱱ ᱜᱮ ᱡᱷᱚᱛᱚᱧ ᱠᱚᱪᱞᱟᱣ ᱟᱹᱜᱩ ᱠᱟᱫᱟ᱾ ᱠᱮᱱᱮᱞ ᱫᱟᱜ ᱫᱚ ᱟᱸᱡᱮᱫ ᱟᱠᱟᱱᱟ, ᱦᱟᱹᱠᱩ ᱠᱚᱠᱚ ᱥᱟᱵ ᱵᱟᱲᱟᱭᱮᱫ ᱠᱚᱣᱟ᱾ ᱢᱟᱱᱮ ᱛᱩᱯᱩ ᱫᱚ ᱜᱟᱱᱚᱜᱼᱟ, ᱡᱮ ᱟᱸᱡᱮᱫ ᱩᱛᱟᱹᱨ ᱛᱟ ᱫᱚ ᱵᱟᱝ, ᱢᱟᱱᱮ ᱛᱩᱯᱩ ᱫᱚ ᱜᱟᱱᱚᱜᱼᱟ᱾ ᱥᱟᱱᱛᱤ, ᱫᱟᱠᱟ ᱩᱛᱩ ᱤᱥᱤᱱ ᱦᱩᱭ ᱟᱠᱟᱱ ᱛᱤᱧᱟ᱾ ᱛᱚ ᱫᱟᱠᱟ ᱡᱚᱢᱟᱞᱮ ᱥᱮ ᱵᱟᱞᱮ ᱡᱚᱢᱟ ᱱᱟᱜ ᱠᱷᱟᱱ? ᱤᱧᱤᱧ ᱡᱚᱢᱟ, ᱟᱡ ᱵᱟᱵᱟ ᱫᱚᱭ ᱡᱚᱢᱟ ᱟᱨ ᱵᱟᱭ ᱡᱚᱢᱟ᱾ ᱛᱤᱨᱮ ᱡᱚᱢᱟᱭ ᱱᱟᱜ ᱠᱷᱟᱱ, ᱩᱱᱤᱭᱟᱜ ᱫᱚ ᱠᱳᱱᱳ ᱴᱷᱤᱠ ᱴᱷᱤᱠᱟᱹᱱᱟ ᱵᱟᱹᱱᱩᱜ ᱛᱟᱭᱟ᱾ ᱟᱨ ᱤᱧ ᱫᱚ ᱤᱥᱤᱱ ᱛᱚᱨᱟ ᱫᱟᱠᱟ ᱜᱮ ᱡᱚᱢ ᱥᱟᱱᱟᱧᱟ᱾ ᱢᱟᱱᱮ ᱞᱚᱞᱚ ᱞᱚᱞᱚ, ᱪᱮᱫ ᱤᱧ ᱞᱟᱹᱭᱟ, ᱫᱩᱦᱟᱹ ᱟᱬᱜᱚ ᱫᱟᱠᱟ, ᱚᱱᱟᱜᱮ ᱵᱮᱥᱤ ᱥᱤᱵᱤᱞ᱾ ᱵᱟᱠᱷᱟᱱ ᱦᱟᱱᱮ ᱞᱚᱞᱚ ᱴᱩᱠᱩᱡ ᱨᱮ ᱛᱟᱦᱮᱱᱟ ᱥᱮ ᱪᱩᱞᱦᱟᱹ ᱪᱮᱛᱟᱱ ᱨᱮ, ᱚᱱᱟ ᱫᱚ ᱩᱱᱟᱹᱜ ᱠᱷᱩᱵ ᱮᱠᱴᱟ ᱞᱚᱞᱚ ᱵᱷᱟᱜᱮ ᱵᱟᱝ᱾ ᱢᱟᱱᱮ ᱡᱟᱦᱟᱸ ᱟᱬᱜᱚ ᱛᱚᱨᱟ ᱫᱟᱠᱟ ᱤᱥᱤᱱᱚᱜᱼᱟ, ᱚᱱᱟᱜᱮ ᱵᱷᱟᱜᱮ᱾ ᱟᱨ ᱩᱛᱩ ᱠᱚᱫᱚ ᱞᱟᱦᱟ ᱨᱤᱧ ᱪᱚᱸᱫᱟ ᱞᱮᱫᱟ, ᱫᱟᱠᱟ ᱤᱥᱤᱱ ᱞᱟᱦᱟᱨᱮ᱾ ᱟᱨ ᱫᱟᱠᱟ ᱱᱤᱛᱚᱜ ᱤᱧ ᱟᱬᱜᱚ ᱠᱮᱫᱟ, ᱢᱟᱱᱮ ᱤᱥᱤᱱ ᱠᱚᱢᱯᱞᱤᱴ ᱟᱠᱟᱱ ᱛᱤᱧᱟᱹ᱾ ᱦᱟᱯᱮᱧ ᱡᱚᱢᱟᱹᱧ ᱥᱮᱧ ᱪᱤᱠᱟᱹᱭᱟ, ᱵᱟᱵᱟ ᱱᱟᱜ ᱠᱷᱟᱱ ᱵᱮᱨᱮᱫᱼᱟ ᱥᱮ ᱪᱤᱠᱟᱹᱜᱼᱟᱭ, ᱩᱱᱤ ᱡᱚᱢ ᱦᱚᱪᱚᱭᱮ ᱦᱩᱭᱩᱜᱼᱟ, ᱛᱟᱨᱯᱚᱨᱮ ᱫᱟᱠᱟᱧ ᱡᱚᱢᱟ᱾ ᱦᱚᱦᱚ ᱟᱹᱠᱤᱱ ᱜᱤᱧ ᱫᱟᱠᱟ ᱠᱤᱱ ᱡᱚᱢᱟ ᱥᱮ ᱵᱟᱝ᱾ ᱡᱩᱫᱤ ᱠᱤᱱ ᱡᱚᱢ ᱠᱷᱟᱱ ᱵᱷᱟᱜᱮ ᱜᱮ, ᱟᱨ ᱵᱟᱹᱠᱤᱱ ᱡᱚᱢ ᱠᱷᱟᱱ ᱟᱫᱚ ᱪᱮᱫ, ᱤᱧ ᱮᱠᱞᱟ ᱜᱤᱧ ᱡᱚᱢᱟ᱾ ᱱᱚᱰᱮ ᱡᱟᱢᱟ ᱠᱚ ᱯᱟᱴ ᱵᱟᱜᱟᱣ ᱟᱠᱟᱫ ᱛᱟᱹᱭᱟᱹᱧ ᱡᱷᱚᱛᱚ᱾ ᱟᱫᱚ ᱱᱚᱣᱟ ᱫᱚ ᱮᱠᱫᱚᱢ ᱡᱷᱚᱛᱚᱧ ᱥᱟᱢᱵᱟᱣ ᱠᱟᱜᱼᱟ᱾ ᱟᱨ ᱡᱚᱠᱷᱚᱱ ᱞᱤᱧ ᱪᱟᱞᱟᱜᱼᱟ, ᱩᱱ ᱥᱚᱢᱚᱭ ᱤᱧ ᱛᱩᱫᱟ᱾ ᱱᱚᱣᱟ ᱠᱚᱫᱚ ᱫᱤᱱ ᱦᱚᱨᱚᱜ ᱯᱮᱱ ᱠᱚ ᱠᱟᱱ ᱛᱟᱭᱟ᱾ ᱱᱤᱭᱟᱹ ᱠᱚᱫᱚ ᱯᱷᱟᱸᱠᱟ ᱨᱮᱜᱮ ᱛᱟᱦᱮᱱ ᱛᱟᱭᱟ᱾ ᱟᱨ ᱛᱮᱦᱮᱧ ᱫᱚ ᱯᱤᱴᱷᱟᱹ ᱞᱮ ᱢᱚᱱᱮ ᱞᱮᱫᱟ, ᱟᱨ ᱵᱟᱵᱟ ᱟᱡ ᱦᱚᱯᱚᱱ ᱦᱚᱪᱪᱷᱮ ᱵᱟᱡᱟᱨ ᱮ ᱪᱟᱞᱟᱣ ᱞᱮᱱᱟ, ᱛᱚ ᱦᱚᱞᱚᱝ ᱟᱹᱜᱩ ᱛᱚᱨᱟ ᱞᱮ ᱞᱟᱹᱭ ᱠᱟᱣᱫᱮᱭᱟ᱾ ᱟᱨ ᱱᱚᱜᱼᱚᱭ ᱥᱟᱠᱟᱢ ᱠᱚ ᱡᱷᱚᱛᱚ ᱞᱮ, ᱢᱟᱱᱮ, ᱨᱚᱜ ᱫᱟᱞᱮ᱾ ᱟᱨ ᱪᱮᱫ ᱤᱧ ᱞᱟᱹᱭᱟ, ᱯᱤᱴᱷᱟᱹ ᱡᱚᱢ ᱫᱚ ᱵᱟᱝ ᱦᱩᱭ ᱞᱮᱱ ᱛᱟᱞᱮᱭᱟ, ᱦᱚᱞᱚᱝ ᱵᱟᱞᱮ ᱧᱟᱢ ᱞᱮᱫᱟ᱾ ᱥᱟᱜ ᱟᱥᱟ ᱨᱮᱜᱮ ᱛᱟᱦᱮᱸ᱾